ᱰᱟᱹᱝᱨᱤ ᱠᱚ ᱜᱷᱩᱲᱟᱹᱣ ᱵᱟᱠᱷᱨᱟ᱾ ᱟᱨ ᱱᱚᱣᱟ ᱥᱟᱶᱛᱮ ᱵᱤᱱᱟᱹ ᱞᱟᱭᱤᱱ ᱛᱮ ᱟᱹᱪᱩᱨᱚᱜᱼᱟ, ᱱᱚᱝᱠᱟ ᱞᱮᱠᱷᱟᱱ ᱵᱚ ᱟᱹᱪᱩᱨᱚᱜᱼᱟ᱾ ᱟᱨ ᱱᱚᱜᱼᱚ ᱱᱚᱛᱮ ᱨᱮ ᱱᱟᱦᱟᱜ ᱛᱟᱵᱚᱱ ᱢᱮᱱᱟᱜ ᱟᱠᱟᱫᱼᱟ᱾ କାଲା ହାତୀ ପଥର, କୁମ୍ଭ ରାଶି ସକାଶେ ନୀଲମ ଏବଂ କାଲା ହାତୀ ପଥର, ᱱᱚᱣᱟ ᱫᱚ ᱱᱟᱦᱟᱜ ᱛᱟᱵᱚᱱ ᱦᱩᱭᱩᱜ ᱠᱟᱱᱟ ᱚᱱᱟ ᱚᱫᱟ ᱠᱚ ᱢᱩᱸᱰᱟᱹ ᱵᱟᱠᱷᱨᱟ ᱛᱮ᱾ ᱟᱨ ᱚᱫᱟ ᱠᱚ ᱯᱩᱨᱟᱹ ᱪᱷᱟᱰᱟᱣ ᱠᱟᱛᱮ ᱵᱚᱱ ᱞᱟᱹᱭ ᱠᱷᱟᱱ ᱫᱚ ᱯᱩᱨᱟᱹ ᱱᱚᱣᱟ, ᱟᱨ ᱱᱚᱣᱟ ᱱᱚᱰᱮ ᱢᱮᱱᱟᱜ ᱟᱠᱟᱫ ᱯᱩᱨᱟᱹ ᱟᱵᱚ ᱫᱚ ᱠᱟᱱᱟ ᱢᱟᱱᱮ ᱟᱹᱜᱩ ᱟᱠᱟᱫ ᱠᱤᱱ ᱱᱟᱦᱟᱜ ᱛᱟᱵᱚᱱ᱾ ᱱᱚᱣᱟ ᱨᱮᱱᱟᱜ ᱨᱮᱴ ᱱᱟᱦᱟᱜ ᱠᱟᱹᱴᱤᱡ ᱵᱚ ᱠᱩᱞᱤ ᱧᱚᱜᱟ ᱵᱷᱟᱭ, ᱛᱤᱱᱟᱹᱜ ᱠᱟᱛᱮ? 160 ᱴᱟᱠᱟ ᱱᱟᱦᱟᱜ ᱛᱟᱵᱚᱱᱮ ᱞᱟᱹᱭᱮᱜᱼᱟ᱾ ଆପଣଙ୍କ ଯେକୌଣସି କାର୍ଯ୍ୟ ସଫଳ ହେବ। ᱟᱨ ᱱᱚᱜᱼᱚᱭ ᱱᱟᱦᱟᱜ ᱛᱟᱵᱚᱱ ᱯᱩᱨᱟᱹ ᱫᱚᱠᱟᱱᱤᱧ ᱫᱮᱠᱷᱟᱣ ᱟᱵᱚᱱ ᱠᱟᱱᱟ᱾ ᱱᱚᱛᱮ ᱫᱚ ᱛᱤᱥ ᱦᱚᱸ ᱵᱟᱠᱚ ᱫᱚᱠᱟᱱ ᱵᱟᱲᱟᱭᱟ᱾ କାର୍ଯ୍ୟକାରୀ ନ ହେଲେ ଆପଣଙ୍କ ଟଙ୍କା ଫେରସ୍ତ କରାଯିବ। ଏହି ମୁଦି ସହିତ ᱟᱨ ᱟᱵᱚ ᱢᱟ ᱱᱤᱛᱚᱜ ᱢᱟ ᱯᱩᱨᱟᱹ ᱰᱤᱭᱩᱴᱤ ᱥᱮᱫ ᱠᱷᱚᱱ ᱱᱟᱦᱟᱜ ᱵᱚ ᱨᱩᱣᱟᱹᱲ ᱠᱟᱱᱟ᱾ ᱟᱫᱚ ᱠᱤᱪᱷᱩ ᱴᱟ ᱞᱤᱧ ମହାପ୍ରଭୁଙ୍କ ଆଶୀର୍ବାଦରୁ ଶ୍ରୀ ଲାଲ ବାବାଙ୍କ ଦ୍ୱାରା ପ୍ରସ୍ତୁତ ଏହି ମହିମାନ୍ୱିତ ଗ୍ରହ ମୁଦି ପିନ୍ଧି ଜୀବନକୁ ସୁଖ ଓ ଶାନ୍ତିରେ ବିତାନ୍ତୁ। ଏହି ମୁଦିର ଉପକାରିତା: ଭାଇ ଭାଇ ଭିତରେ ଦ୍ୱନ୍ଦ୍ୱ ଥିଲେ, କୋର୍ଟ କଚେରୀ ମକଦ୍ଦମାରେ ବିଜୟୀ, ପିଲାଙ୍କ ପାଠପଢ଼ାରେ ବିକାଶ, କାମ ଧନ୍ଦାରେ ମନୋନିବେଶ, ସ୍ୱାମୀ ସ୍ତ୍ରୀ ମଧ୍ୟରେ ଝଗଡ଼ା ଥିଲେ ଏବଂ ଆୟ 10 ଟଙ୍କା ବ୍ୟୟ 20 ଟଙ୍କା ହେଉଥିଲେ ଏହି ଗ୍ରହ ମୁଦି ପିନ୍ଧି ଉପକାର ପାଇପାରିବେ। ᱫᱮᱠᱷᱤᱭᱟ, ᱟᱵᱚ ᱤᱫᱤᱭᱟ ᱱᱟᱦᱟᱜ ᱚᱱᱟ ᱵᱷᱤᱛᱨᱤ ᱛᱮ ᱱᱟᱦᱟᱜ ᱢᱤᱫᱴᱟᱝ᱾ ᱟᱨ ᱱᱚᱜᱼᱚ ᱱᱚᱛᱮ ᱠᱷᱚᱱ ᱦᱟᱸᱜ ᱛᱟᱵᱚᱱ ᱧᱮᱞᱚᱜ ᱠᱟᱱᱟ ᱦᱟᱱᱮ ᱯᱩᱨᱟᱹ᱾ ମୋ ନମସ୍କାର। ᱟᱨ ᱱᱚᱜᱼᱚ ᱱᱚᱛᱮ ᱠᱷᱚᱱ᱾ ଆପଣଙ୍କୁ ଆମ ପ୍ରେମ ଭରା ଅଭିନନ୍ଦନ। ᱟᱨ ᱯᱩᱨᱟᱹ ᱫᱮᱠᱷᱤᱭᱟ, ᱫᱮᱠᱷᱟᱣ ᱟᱵᱚᱱ ᱠᱟᱱᱟ ᱱᱟᱦᱟᱜ ᱛᱟᱵᱚᱱ᱾ ᱱᱚᱣᱟ ᱵᱞᱚᱜ ᱨᱮ ᱯᱩᱨᱟᱹ ᱥᱚᱸᱜᱮ ᱨᱮ ᱛᱟᱵᱚᱱ ᱛᱟᱦᱮᱱ ᱯᱮ᱾ ᱢᱟ ᱛᱚᱵᱮ, ᱟᱨ ᱱᱚᱜᱼᱚᱭ ᱱᱟᱦᱟᱜ ᱛᱟᱵᱚᱱ ᱱᱚᱝᱠᱟᱛᱮ ᱯᱩᱨᱟᱹ ᱠᱚ ᱫᱚᱠᱟᱱ ᱟᱠᱟᱫ ᱠᱚ ᱛᱟᱵᱚᱱ ᱪᱚᱥᱢᱟ ᱠᱚ᱾ ᱟᱨ ᱡᱚᱛᱚ ᱠᱷᱚᱡᱟᱜ ᱱᱟᱦᱟᱜ ᱛᱟᱵᱚᱱ ᱯᱷᱮᱵᱟᱨᱮᱴ ᱡᱤᱱᱤᱥ ᱱᱟᱦᱟᱜ ᱦᱩᱭᱩᱜ ᱠᱟᱱᱟ, ᱱᱚᱰᱮ ᱯᱩᱨᱟᱹ ᱠᱚᱢ ᱛᱮ ᱫᱚᱛᱚ ᱠᱚ ᱱᱟᱦᱟᱜ ᱛᱟᱵᱚᱱ ᱧᱟᱢᱚᱜ ᱠᱟᱱᱟ᱾ ᱱᱚᱜᱼᱚ ᱱᱚᱛᱮ ᱨᱮ᱾ ᱱᱚᱜᱼᱚᱭ᱾ হয় না, সুট কিনতে হবে আলাদা। এটা মডেলিং মাল আছে, মাল দেখছো? 500 টাকা দাম আছে এটা। ᱱᱚᱣᱟ ᱠᱟᱛᱮ᱾ কাপড় টাপড় তো ভালো আছে। ᱱᱚᱜᱼᱚᱭ ᱱᱟᱦᱟᱜ ᱛᱟᱵᱚᱱ ᱟᱨ ᱯᱩᱨᱟᱹ ᱦᱟᱴ ᱠᱷᱚᱱᱟᱜ ᱫᱚ ᱦᱮᱡ ᱨᱩᱣᱟᱹᱲ ᱜᱚᱫ ᱮᱱᱟ᱾ ᱟᱨ ᱱᱚᱜᱼᱚᱭ ᱱᱟᱦᱟᱜ ᱛᱟᱵᱚᱱ ᱤᱧ ᱫᱮᱠᱷᱟᱣ ᱟᱵᱚᱱ ᱠᱟᱱᱟ, ᱱᱚᱣᱟ ᱫᱚ ᱠᱩᱢᱟᱹᱝ ᱠᱩᱲᱤᱭᱟᱜ᱾ ᱱᱚᱜᱼᱚᱭ ᱠᱩᱥᱤᱭᱟᱜ ᱠᱟᱱᱟ ᱥᱮ ᱯᱮ ᱵᱟᱝᱟ ᱛᱟᱵᱚᱱ, ᱠᱚᱢᱮᱱᱴ ᱠᱟᱛᱮ ᱱᱟᱦᱟᱜ ᱞᱟᱹᱭ ᱯᱮ᱾ ᱢᱟᱲᱟᱝ ᱫᱚ ᱦᱟᱸᱜ ᱵᱷᱤᱰᱤᱭᱳ ᱨᱮ ᱛᱟᱦᱮᱱ ᱯᱮ ᱧᱮᱞ ᱟᱠᱟᱫ ᱫᱚ᱾ ᱱᱚᱣᱟ ᱫᱚ ᱦᱟᱸᱜ ᱩᱱᱤ ᱠᱩᱢᱟᱹᱝ ᱠᱩᱲᱤ ᱵᱟᱠᱷᱨᱟ ᱱᱟᱦᱟᱜ ᱛᱟᱵᱚᱱ ᱱᱚᱣᱟ ᱫᱚ᱾ ᱴᱟᱸᱜᱮᱭᱟ ᱵᱮᱜᱽ᱾ ᱟᱨ ᱱᱚᱣᱟ ᱫᱚ ᱪᱮᱫ ᱠᱚ ᱢᱮᱛᱟᱜᱼᱟ ᱢᱟᱥᱮ? ᱴᱟᱸᱜᱟ ᱵᱮᱜᱽ ᱠᱟᱱᱟ ᱪᱮ ᱵᱷᱤᱱᱴᱤ ᱵᱮᱜᱽ? ᱟᱨ ᱟᱨᱦᱚᱸ ᱛᱟᱵᱚᱱ ᱢᱮᱱᱟᱜᱼᱟ ᱚᱱᱟ ᱵᱮᱜᱽ ᱨᱮ᱾ ᱱᱚᱛᱮ ᱟᱹᱜᱩ ᱧᱚᱜ ᱢᱮᱥᱮ᱾ ᱚ, ᱱᱚᱜᱼᱚᱭ ᱱᱚᱰᱮ᱾ ᱱᱚᱜᱼᱚ ᱱᱚᱰᱮ ᱢᱮᱱᱟᱜ ᱟᱠᱟᱫᱼᱟ᱾ ᱟᱹᱰᱤ ᱜᱟᱱ ᱢᱮᱱᱟᱜᱼᱟ, ᱦᱮᱞᱮ ᱚᱰᱚᱠ ᱞᱟᱹᱜᱤᱫ ᱛᱮ ᱯᱩᱨᱟᱹ ᱛᱟᱵᱚᱱ ᱟᱹᱰᱤ ᱥᱚᱢᱚᱭ ᱞᱟᱜᱟᱜᱼᱟ᱾ ᱱᱚᱜᱼᱚ ᱱᱚᱰᱮ᱾ ᱟᱨ ᱵᱮᱸᱜᱟᱲ ᱠᱚ ᱚᱱᱟ ᱵᱮᱜᱽ ᱨᱮᱠᱚ ᱫᱟᱨᱮ ᱧᱚᱜ ᱦᱚᱪᱚᱭᱮᱫᱼᱟ᱾ ᱟᱨ ᱢᱟ ᱛᱚᱵᱮ ᱱᱤᱛᱚᱜ ᱫᱚ ᱯᱩᱨᱟᱹ ᱴᱟᱭᱤᱢ ᱫᱚ ᱱᱟᱦᱟᱜ ᱛᱟᱵᱚᱱ ᱦᱩᱭᱩᱜ ᱠᱟᱱᱟ ᱯᱩᱨᱟᱹ 6ᱴᱟ ᱱᱟᱦᱟᱜ ᱛᱟᱵᱚᱱ᱾ ᱟᱨ ᱟᱵᱚ ᱥᱮᱫ ᱢᱟ ᱯᱩᱨᱟᱹ ᱫᱤᱱ ᱜᱮ ᱦᱟᱹᱬᱩ ᱵᱟᱯᱞᱟ ᱫᱟᱜ ᱜᱮ ᱱᱟᱦᱟᱜ ᱛᱟᱵᱚᱱ᱾ ᱯᱩᱨᱟᱹ 3ᱴᱟ 4ᱴᱟ ᱜᱟᱱ ᱥᱚᱢᱚᱭ ᱱᱟᱦᱟᱜ ᱛᱟᱵᱚᱱ ᱯᱩᱨᱟᱹ ᱤᱭᱟᱹ ᱠᱮᱜᱼᱟᱭ᱾ 6ᱴᱟ ᱢᱮᱱᱟᱜᱼᱟ᱾ ᱟᱨ ᱯᱩᱨᱟᱹᱭ ᱞᱟᱜᱟ ᱠᱮᱫ ᱵᱚᱱ᱾ ᱟᱨ ᱪᱮᱫ ᱮᱢ ᱢᱮᱱᱟ, ᱟᱵᱚ ᱫᱤᱥᱚᱢ ᱫᱚ ᱯᱟᱞᱮ ᱟᱠᱟᱞ ᱜᱮᱭᱟ᱾ ᱟᱨ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱵᱚ ᱢᱩᱪᱟᱹᱫᱮᱜᱼᱟ᱾ ᱥᱟᱱᱟᱢ ᱠᱚᱜᱮ ᱱᱚᱣᱟ ᱥᱚᱝᱠᱷᱚ ᱦᱮᱢᱵᱨᱚᱢ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱢᱟ ᱛᱚᱵᱮ ᱢᱩᱪᱟᱹᱫ ᱨᱮ ᱡᱚᱦᱟᱨ ᱜᱮ᱾